রামপুরহাট বীরভূম আদিবাসী নাবালিকা ছাত্রী ও ধর্ষণ খুনে জড়িতদের অবিলম্বে ফাঁসি দিতে হবে। দিতে হবে, দিতে হবে। আদিবাসী সেঙ্গেল অভিযান জিন্দাবাদ। জিন্দাবাদ, জিন্দাবাদ। আদিবাসী সেঙ্গেল অভিযান জিন্দাবাদ। জিন্দাবাদ, জিন্দাবাদ। রামপুরহাট বীরদমান ডাইনি অপবাদে আদিবাসী বৃদ্ধা খুনের ঘটনায় জড়িতদের অবিলম্বে ফাঁসি দিতে হবে। দিতে হবে, দিতে হবে। রাষ্ট্রীয় আদিবাসী নেতা সালখান মুর্মু জিন্দাবাদ। জিন্দাবাদ, জিন্দাবাদ। পশ্চিমবঙ্গে শিশু ও নাবালিকা এবং মহিলাদের সুরক্ষা সুনিশ্চিত করতে হবে। করতে হবে, করতে হবে। পশ্চিমবঙ্গে শিশু ও নাবালিকা এবং মহিলাদের সুরক্ষা। বীরভূম আদিবাসী নাবালিকা ছাত্রীর উপর ধর্ষণ ও খুনের ঘটনায় জড়িতদের অবিলম্বে ফাঁসি দিতে হবে। দিতে হবে, দিতে হবে। রাষ্ট্রীয় আদিবাসী নেতা সালখান মুর্মু জিন্দাবাদ। জিন্দাবাদ, জিন্দাবাদ। আদিবাসী সেঙ্গেল অভিযান জিন্দাবাদ। জিন্দাবাদ, জিন্দাবাদ। ধর্ষণ ও খুনের ঘটনায় দোষীদের কঠোর শাস্তি দিতে হবে। দিতে হবে, দিতে হবে। আদিবাসী সেঙ্গেল অভিযান জিন্দাবাদ। জিন্দাবাদ, জিন্দাবাদ। আদিবাসী সেঙ্গেল অভিযান জিন্দাবাদ। জিন্দাবাদ, জিন্দাবাদ। ᱱᱚᱜᱼᱚᱭ ᱛᱟᱦᱚᱞᱮ ᱛᱮᱦᱮᱧ ᱥᱟᱞᱛᱳᱲᱟ ᱛᱷᱟᱱᱟ ᱦᱮᱡ ᱦᱩᱭ ᱠᱟᱱᱟ᱾ ᱛᱚ ᱱᱚᱣᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱢᱤᱫ ᱰᱮᱯᱩᱴᱮᱥᱚᱱ ᱥᱟᱯᱲᱟᱣ ᱠᱟᱫᱟ ᱠᱚ᱾ ᱟᱫᱚ ᱱᱚᱣᱟ ᱤᱫᱤ ᱠᱟᱛᱮ ᱜᱚᱢᱠᱮ, ᱛᱮᱦᱮᱧᱟᱜ ᱰᱮᱯᱩᱴᱮᱥᱚᱱ ᱨᱮᱭᱟᱜ ᱩᱫᱽᱫᱮᱥᱥᱚ ᱫᱚ ᱪᱮᱫ ᱠᱟᱱᱟ? ᱛᱮᱦᱮᱧᱟᱜ ᱰᱮᱯᱩᱴᱮᱥᱚᱱ ᱨᱮᱱᱟᱜ ᱢᱮᱱ ᱩᱫᱽᱫᱮᱥᱥᱚ ᱫᱚ ᱦᱩᱭᱩᱜ ᱠᱟᱱᱟ ᱡᱮ ᱱᱚᱣᱟ ᱱᱟᱵᱟᱞᱤᱠᱟ ᱥᱤᱸᱫᱩᱨ ᱫᱟᱱ ᱵᱤᱥᱚᱭ ᱛᱮ ᱠᱟᱱᱟ᱾ ᱡᱟᱦᱟᱸ ᱢᱟᱱᱮ ᱵᱤᱨᱵᱷᱩᱢ ᱨᱮᱭᱟᱜ ᱡᱟᱦᱟᱸ ᱨᱟᱢᱯᱩᱨᱦᱟᱴ ᱡᱟᱦᱟᱸ ᱱᱟᱵᱟᱞᱤᱠᱟ ᱡᱟᱦᱟᱸ ᱫᱷᱚᱨᱥᱚᱱ ᱠᱟᱱᱰ, ᱚᱱᱟ ᱜᱷᱚᱴᱚᱱᱟ ᱵᱮᱱ ᱢᱮᱱ ᱫᱟ? ᱮᱠᱵᱟᱨᱮ ᱚᱱᱟ ᱜᱷᱚᱴᱚᱱᱟ ᱜᱮ᱾ ᱟᱪᱪᱷᱟ, ᱟᱪᱪᱷᱟ, ᱟᱪᱪᱷᱟ᱾ ᱢᱟᱱᱮ ᱵᱤᱨᱵᱷᱩᱢ ᱡᱮᱞᱟ ᱨᱮᱱᱟᱜ ᱢᱟᱱᱮ ᱨᱟᱢᱯᱩᱨᱦᱟᱴ ᱚᱱᱛᱚᱨᱜᱚᱛᱚ ᱛᱩᱢᱤᱵᱩᱱᱤ ᱥᱮᱢᱯᱩᱨ ᱥᱨᱤᱨᱟᱢᱠᱨᱤᱥᱱᱚ ᱵᱤᱫᱽᱫᱟᱯᱤᱴ ᱨᱮᱱ ᱥᱚᱯᱛᱚᱢ ᱥᱨᱮᱱᱤ ᱨᱮᱱ ᱟᱹᱫᱤᱵᱟᱹᱥᱤ ᱟᱵᱚ ᱥᱟᱱᱛᱟᱲ ᱠᱩᱲᱤ ᱜᱤᱫᱽᱨᱟᱹ, ᱵᱚᱭᱮᱥ ᱛᱟᱭ 13 ᱵᱚᱪᱷᱚᱨ, ᱩᱱᱤ ᱢᱤᱫ ᱠᱨᱤᱢᱤᱱᱟᱞ ᱢᱟᱥᱴᱟᱨ, ᱢᱟᱥᱴᱟᱨ ᱧᱩᱛᱩᱢ ᱛᱮ ᱢᱤᱫᱴᱮᱱ ᱠᱚᱞᱚᱝᱠ ᱠᱟᱱᱟᱭ᱾ ᱢᱟᱱᱮ ᱪᱷᱟᱹᱛᱤᱠ ᱠᱟᱱᱟᱭ᱾ ᱪᱷᱟᱹᱛᱤᱠ ᱠᱟᱱᱟᱭ᱾ ᱟᱪᱪᱷᱟ, ᱟᱪᱪᱷᱟ᱾ ᱚᱨᱛᱷᱟᱛ ᱪᱤᱞᱤ ᱯᱟᱞ ᱠᱚ ᱧᱩᱢᱮ ᱠᱟᱱᱟ᱾ ᱟᱪᱪᱷᱟ᱾ ᱩᱱᱤ ᱟᱵᱚ ᱢᱟᱱᱮ ᱟᱹᱫᱤᱵᱟᱹᱥᱤ ᱠᱩᱲᱤ 13 ᱵᱚᱪᱷᱚᱨ ᱵᱚᱭᱮᱥ ᱨᱮ ᱨᱮᱯ ᱠᱟᱛᱮ, ᱫᱷᱚᱨᱥᱚᱱ ᱠᱟᱛᱮ, ᱩᱱᱤ ᱫᱷᱚᱨᱥᱚᱱ ᱠᱟᱫᱮ ᱜᱮ᱾ ᱟᱪᱪᱷᱟ᱾ ᱚᱱᱟ ᱥᱟᱶᱛᱮ ᱯᱮ ᱯᱮ ᱯᱤᱥᱮ ᱠᱩᱴᱨᱟᱹᱣ ᱟᱠᱟᱫ ᱛᱟᱭᱟ᱾ ᱟᱪᱪᱷᱟ᱾ ᱵᱩᱡᱽ ᱫᱟᱢ? ᱟᱪᱪᱷᱟ᱾ ᱛᱚ ᱱᱚᱣᱟ ᱫᱚ ᱱᱩᱭ ᱟᱵᱚ ᱟᱹᱫᱤᱵᱟᱹᱥᱤ ᱥᱚᱢᱟᱡᱽ ᱨᱮᱱ ᱱᱚᱝᱠᱟᱱᱟᱜ ᱱᱩᱭ ᱟᱵᱚ ᱟᱹᱫᱤᱵᱟᱹᱥᱤ ᱠᱩᱲᱤ ᱪᱮᱛᱟᱱ ᱛᱮ ᱱᱚᱜᱼᱚ ᱱᱚᱝᱠᱟ ᱡᱮ ᱢᱟᱥᱴᱟᱨ ᱧᱩᱛᱩᱢ ᱛᱮ ᱠᱚᱞᱚᱝᱠᱚ ᱠᱚ ᱱᱟᱦᱟᱪᱟᱨᱮᱜᱼᱟ, ᱱᱩᱭᱟᱜ ᱢᱚᱛᱚ ᱫᱚ ᱵᱟᱝ, ᱟᱹᱰᱤ ᱟᱹᱰᱤ ᱡᱟᱭᱜᱟ ᱨᱮ ᱫᱤᱨᱜᱷᱚ ᱫᱤᱱ ᱠᱷᱚᱱ ᱦᱩᱭ ᱦᱤᱡᱩᱜ ᱠᱟᱱᱟ ᱟᱵᱚ ᱥᱟᱱᱛᱟᱲ ᱠᱚ ᱪᱮᱛᱟᱱ ᱨᱮ᱾ ᱟᱫᱚ ᱛᱤᱦᱤᱧ ᱡᱮ ᱱᱩᱭ ᱱᱚᱝᱠᱟᱱᱟᱜ ᱜᱷᱚᱴᱚᱱᱟᱭ ᱜᱷᱚᱴᱟᱣ ᱠᱟᱫᱟ, ᱛᱚ ᱱᱩᱭ ᱚᱠᱟ ᱞᱮᱠᱟᱱᱟᱜ ᱥᱟᱥᱛᱤ ᱧᱟᱢ ᱞᱮᱠᱷᱟᱱ ᱟᱵᱮᱱ ᱵᱮᱱ ᱵᱮᱥ ᱵᱮᱱ ᱢᱚᱱᱮᱭᱟ? ᱟᱫᱚ ᱟᱹᱞᱤᱧ ᱫᱚ ᱱᱚᱣᱟ ᱞᱤᱧ ᱢᱮᱱᱟ ᱡᱮ ᱱᱩᱭ ᱫᱚ ᱠᱚᱴᱷᱳᱨ ᱠᱷᱚᱱ ᱠᱚᱴᱷᱳᱨᱛᱚᱢᱚ ᱥᱟᱥᱛᱤ ᱮᱢᱚᱜ ᱞᱟᱹᱠᱛᱤ ᱠᱟᱱᱟ, ᱡᱟᱦᱟᱸ ᱫᱚ ᱡᱟᱵᱚᱡᱡᱤᱵᱚᱱ ᱡᱮᱞ ᱟᱨ ᱵᱟᱝᱠᱷᱟᱱ ᱫᱚ ᱯᱷᱟᱸᱥᱤ᱾ ᱟᱪᱪᱷᱟ, ᱛᱚ ᱛᱮᱦᱮᱧ ᱚᱵᱫᱤ ᱚᱱᱠᱟ ᱞᱮᱠᱟᱱᱟᱜ ᱜᱟᱛᱮ ᱜᱟᱶᱛᱟ ᱥᱚᱝᱜᱚᱴᱷᱚᱱ ᱠᱚ ᱵᱟᱝ ᱧᱮᱞ ᱧᱟᱢ ᱞᱮᱱᱟ, ᱮᱠᱢᱟᱛᱨᱚ ᱥᱮᱸᱜᱮᱞ ᱚᱵᱷᱤᱡᱟᱱ ᱪᱷᱟᱲᱟ᱾ ᱛᱚ ᱱᱩᱠᱩ ᱪᱮᱫ ᱞᱮᱠᱟ ᱢᱮᱥᱮᱡᱽ ᱵᱮᱱ ᱮᱢᱟ ᱠᱚᱣᱟ? ᱫᱮᱠᱷᱚ, ᱥᱮᱸᱜᱮᱞ ᱚᱵᱷᱤᱡᱟᱱ ᱥᱚᱝᱜᱚᱴᱷᱚᱱ ᱫᱚ ᱱᱩᱭ ᱫᱚ ᱢᱟᱱᱮ ᱱᱚᱝᱠᱟᱱᱟᱜ ᱜᱷᱚᱴᱚᱱᱟ ᱠᱚᱢᱟ ᱱᱩᱭᱟᱜ ᱢᱚᱪᱚ ᱢᱤᱫᱴᱮᱱ ᱢᱟᱱᱮ ᱵᱟᱭ ᱧᱮᱞ ᱡᱮ ᱦᱤᱲᱤᱧ ᱫᱟᱲᱮᱭᱟᱜᱼᱟ, ᱵᱟᱭ ᱧᱮᱞ ᱥᱟᱦᱟ ᱫᱟᱲᱮᱭᱟᱜᱼᱟ ᱱᱩᱭ ᱫᱚ ᱱᱚᱣᱟ, ᱠᱤᱱᱛᱩ ᱱᱩᱭᱟᱜ ᱱᱚᱡᱚᱨ ᱨᱮ ᱛᱟᱦᱮᱱᱟ ᱟᱨᱠᱤ᱾ ᱧᱮᱞ ᱠᱟᱱᱟ ᱱᱚᱝᱠᱟᱱᱟᱜ ᱟᱹᱰᱤ ᱜᱟᱱ ᱱᱚᱝᱠᱟᱱᱟᱜ ᱨᱮᱯ, ᱫᱷᱚᱨᱥᱚᱱ ᱥᱮ ᱰᱟᱹᱱ ᱧᱩᱛᱩᱢ ᱛᱮ ᱫᱟᱞ ᱜᱚᱡ ᱥᱮ ᱱᱚᱝᱠᱟᱱᱟᱜ ᱡᱤᱱᱤᱥ ᱨᱮ ᱯᱨᱚᱴᱮᱥᱴ ᱠᱟᱫᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱮᱠᱵᱟᱨᱮ ᱟᱹᱰᱤ ᱟᱹᱰᱤ ᱱᱚᱣᱟ ᱞᱟᱦᱟ ᱨᱮᱜᱮ ᱛᱟᱦᱮᱱᱟ᱾ ᱛᱚᱵᱮ ᱤᱧ ᱟᱥᱟᱜᱼᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱥᱚᱝᱜᱚᱴᱷᱚᱱ ᱡᱮ ᱱᱚᱣᱟ ᱢᱮᱴᱟᱨ ᱨᱮ ᱞᱟᱹᱲᱦᱟᱹᱭ ᱠᱟᱱᱟ, ᱱᱚᱣᱟ ᱥᱟᱶᱛᱮ ᱡᱟᱦᱟᱸ ᱟᱫᱟᱨᱥ ᱥᱚᱝᱜᱚᱴᱷᱚᱱ ᱠᱚ ᱡᱟᱦᱟᱸ ᱢᱮᱱᱟᱜ ᱠᱚ ᱛᱟᱵᱚᱱᱟ, ᱟᱨᱚ ᱵᱤᱥᱮᱥ ᱠᱟᱭᱛᱮ ᱢᱮᱱᱟᱜ ᱠᱚ ᱛᱟᱞᱟ, ᱢᱟᱱᱮ ᱥᱚᱝᱜᱚᱴᱷᱚᱱ ᱢᱮᱱᱟᱜ ᱠᱚ ᱛᱟᱵᱚᱱᱟ, ᱥᱟᱱᱛᱟᱲᱟᱜ ᱥᱚᱝᱜᱚᱴᱷᱚᱱ, ᱩᱱᱠᱩ ᱠᱚᱦᱚᱸ, ᱦᱮᱸ, ᱢᱟᱱᱮ ᱟᱵᱚ ᱥᱟᱶᱛᱟ ᱨᱮᱱᱟᱜ ᱜᱷᱚᱴᱚᱱᱟ ᱠᱟᱱᱟ, ᱟᱵᱚ ᱥᱟᱱᱛᱟᱲ ᱠᱩᱲᱤ ᱜᱤᱫᱽᱨᱟᱹ ᱨᱮᱱᱟᱜ ᱜᱷᱚᱴᱚᱱᱟ ᱠᱟᱱᱟ᱾ ᱛᱤᱦᱤᱧ ᱱᱩᱭ ᱪᱮᱛᱟᱱ ᱨᱮ ᱦᱩᱭ ᱠᱟᱱᱟ, ᱟᱜᱟᱢᱤ ᱫᱤᱱ ᱡᱮ ᱱᱤᱡᱮᱨᱮᱱ ᱣᱟᱭᱤᱯᱷ ᱥᱮ ᱱᱤᱡᱮᱨᱮᱱ ᱜᱤᱫᱽᱨᱟᱹ ᱪᱮᱛᱟᱱ ᱨᱮ ᱵᱟᱝ ᱦᱩᱭᱩᱜᱼᱟ, ᱱᱚᱣᱟ ᱚᱱᱟ ᱠᱳᱱᱳ ᱵᱷᱚᱨᱚᱥᱟ ᱵᱟᱹᱱᱩᱜᱼᱟ᱾ ᱵᱷᱚᱨᱚᱥᱟ ᱵᱟᱹᱱᱩᱜᱼᱟ᱾ ᱛᱚᱵᱮᱧ ᱢᱮᱱᱟ, ᱱᱚᱣᱟ ᱫᱚ ᱨᱟᱡᱽᱱᱤᱛᱤ ᱥᱮ ᱦᱟᱹᱱᱤ ᱯᱟᱨᱴᱤ ᱱᱟᱹᱭ ᱯᱟᱨᱴᱤ, ᱦᱟᱹᱱᱤ ᱥᱚᱝᱜᱚᱴᱷᱚᱱ ᱱᱟᱹᱭ ᱥᱚᱝᱜᱚᱴᱷᱚᱱ ᱵᱟᱝ ᱢᱚᱱᱮ ᱠᱟᱛᱮ, ᱢᱟᱱᱮ ᱵᱷᱮᱜᱟᱨ ᱠᱟᱛᱮ, ᱦᱮᱸ, ᱵᱷᱮᱜᱟᱨ ᱵᱟᱝ ᱢᱚᱱᱮ ᱠᱟᱛᱮ, ᱦᱮᱸ, ᱢᱤᱫ ᱫᱷᱟᱣ ᱛᱮ ᱱᱚᱣᱟ ᱥᱚᱝᱜᱚᱴᱷᱚᱱ ᱨᱮᱫᱚ ᱞᱟᱹᱲᱦᱟᱹᱭ ᱨᱮ ᱦᱤᱡᱩᱜ ᱞᱟᱹᱠᱛᱤ ᱠᱟᱱᱟ᱾ ᱟᱪᱪᱷᱟ, ᱡᱟᱭᱦᱳᱠ ᱜᱚᱢᱠᱮ, ᱛᱮᱦᱮᱧᱟᱜ ᱟᱵᱮᱱ ᱫᱟᱢᱟᱱ ᱥᱚᱢᱚᱭ ᱮᱢ ᱞᱟᱹᱜᱤᱫ ᱟᱹᱰᱤ ᱟᱹᱰᱤ ᱥᱟᱨᱦᱟᱣ, ᱟᱨ ᱟᱹᱰᱤ ᱫᱟᱢᱟᱱ ᱠᱟᱛᱷᱟ ᱵᱮᱱ ᱥᱟᱵ ᱨᱟᱠᱟᱵ ᱠᱮᱫᱟ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ᱾ ᱛᱚ ᱢᱟ ᱮᱱᱠᱷᱟᱱ ᱟᱹᱞᱤᱧ ᱯᱟᱦᱴᱟ ᱠᱷᱚᱱ ᱡᱚᱦᱟᱨ᱾ ᱡᱚᱦᱟᱨ᱾ ᱛᱚ ᱟᱵᱮᱱ ᱜᱚᱢᱠᱮ ᱦᱚᱸ ᱟᱹᱰᱤ ᱟᱹᱰᱤ ᱥᱟᱨᱦᱟᱣ ᱟᱨ ᱜᱩᱱᱢᱟᱱ ᱡᱚᱦᱟᱨ ᱞᱤᱧ ᱪᱟᱞ᱾ ᱟᱨᱦᱚᱸ ᱱᱚᱰᱮ ᱢᱤᱫᱴᱟᱝ ᱜᱚᱢᱠᱮ ᱵᱚᱱ ᱧᱟᱢ ᱠᱟᱫᱮᱭᱟ, ᱛᱮᱦᱮᱧ ᱱᱩᱭ ᱦᱚᱸ ᱡᱷᱟᱱᱰᱟ ᱥᱟᱵ ᱠᱟᱛᱮ ᱛᱮᱦᱮᱧ ᱥᱟᱞᱛᱳᱲᱟ ᱛᱷᱟᱱᱟ ᱦᱮᱡ ᱟᱠᱟᱱᱟ᱾ ᱛᱚ ᱜᱚᱢᱠᱮ, ᱛᱮᱦᱮᱧᱟᱜ ᱵᱤᱥᱚᱭ ᱛᱮ ᱢᱤᱫ ᱵᱟᱨ ᱠᱟᱛᱷᱟ ᱱᱟᱥᱮᱱᱟᱜ ᱨᱚᱲ ᱵᱤᱱ ᱥᱮ, ᱪᱮᱫ ᱞᱟᱹᱜᱤᱫ ᱱᱚᱰᱮ ᱵᱮᱱ ᱦᱮᱡ ᱟᱠᱟᱱᱟ? ᱦᱮᱡ ᱦᱩᱭ ᱟᱠᱟᱱᱟ ᱛᱮᱦᱮᱧ ᱱᱚᱣᱟ ᱥᱟᱞᱛᱳᱲᱟ ᱛᱷᱟᱱᱟ ᱛᱮ᱾ ᱟᱵᱚ ᱟᱹᱫᱤᱵᱟᱹᱥᱤ ᱪᱮᱛᱟᱱ ᱨᱮ ᱫᱤᱱ ᱜᱮ ᱫᱤᱱ ᱱᱟᱦᱟᱪᱟᱨ ᱦᱩᱭ ᱤᱫᱤᱜ ᱠᱟᱱᱟ᱾ ᱚᱱᱠᱟᱜᱮ ᱜᱚᱲᱠᱩᱲᱤᱭᱟ ᱯᱳᱣᱨᱚ ᱛᱷᱟᱱᱟ ᱠᱩᱲᱜᱤ ᱨᱮ ᱟᱹᱫᱤᱵᱟᱹᱥᱤ ᱪᱷᱟᱛᱨᱤ ᱪᱮᱛᱟᱱ ᱚᱛᱛᱟᱪᱟᱨ ᱦᱩᱭ ᱠᱟᱱᱟ᱾ ᱟᱨ ᱚᱱᱟ ᱵᱤᱨᱵᱷᱩᱢ ᱨᱟᱢᱯᱩᱨ ᱦᱟᱴ ᱨᱮ, ᱚᱸᱰᱮ ᱦᱚᱸ ᱚᱱᱠᱟ ᱚᱛᱛᱟᱪᱟᱨ ᱦᱩᱭ ᱠᱟᱱᱟ᱾ ᱚᱱᱟ ᱠᱷᱟᱹᱛᱤᱨ ᱛᱮ ᱛᱮᱦᱮᱧ ᱱᱚᱣᱟ ᱥᱟᱞᱛᱳᱲᱟ ᱛᱷᱟᱱᱟ ᱦᱮᱡ ᱦᱩᱭ ᱠᱟᱱᱟ᱾ ᱱᱚᱣᱟ ᱛᱮᱜᱮ᱾ ᱟᱪᱪᱷᱟ, ᱱᱚᱣᱟ ᱠᱚ ᱥᱟᱶᱨᱮ ᱡᱟᱦᱟᱸᱭ ᱡᱚᱲᱤᱛᱚ ᱢᱮᱱᱟᱜ ᱠᱚᱣᱟ, ᱱᱩᱠᱩ ᱚᱠᱟ ᱞᱮᱠᱟᱱ ᱯᱟᱱᱤᱥᱢᱮᱱᱴ ᱮᱢ ᱫᱚᱨᱠᱟᱨ ᱠᱟᱱᱟ? ᱟᱵᱤᱱᱟᱜ ᱩᱭᱦᱟᱹᱨ ᱵᱷᱟᱵᱽᱱᱟ ᱛᱮ ᱪᱮᱫ ᱮ ᱞᱟᱹᱭᱟ? ᱱᱩᱠᱩ ᱫᱚ ᱮᱠᱫᱚᱢ ᱥᱟᱹᱥᱛᱤ ᱮᱢ ᱫᱚᱨᱠᱟᱨ ᱞᱟᱹᱠᱛᱤ ᱠᱟᱱᱟ᱾ ᱡᱟᱭᱦᱳᱠ, ᱛᱮᱦᱮᱧᱟᱜ ᱫᱤᱱ ᱨᱮ ᱥᱚᱢᱚᱭ ᱮᱢ ᱞᱟᱹᱜᱤᱫ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱢᱟ ᱮᱱᱠᱷᱟᱱ ᱥᱟᱱᱟᱢ ᱠᱚ ᱡᱚᱦᱟᱨ᱾ ᱛᱚ ᱱᱚᱜᱼᱚᱭ ᱱᱚᱣᱟ ᱥᱟᱞᱛᱳᱲᱟ ᱛᱷᱟᱱᱟ ᱨᱮ᱾ ᱛᱚ ᱜᱚᱢᱠᱮ, ᱛᱮᱦᱮᱧ ᱱᱚᱰᱮ ᱥᱮᱴᱮᱨ ᱨᱮᱭᱟᱜ ᱩᱫᱽᱫᱮᱥᱥᱚ ᱫᱚ ᱪᱮᱫ? ᱛᱮᱦᱮᱧ ᱱᱚᱰᱮ ᱥᱮᱴᱮᱨᱚᱜ ᱨᱮᱱᱟᱜ ᱩᱫᱽᱫᱮᱥᱥᱚ ᱫᱚ ᱠᱟᱱᱟ, ᱱᱚᱜᱼᱚᱭ ᱟᱵᱚ ᱟᱹᱫᱤᱵᱟᱹᱥᱤ ᱥᱮ ᱥᱟᱱᱛᱟᱲ ᱥᱚᱢᱟᱡᱽ ᱨᱮ ᱡᱟᱦᱟᱸ ᱵᱟᱹᱲᱤᱡ ᱠᱟᱹᱢᱤ ᱮᱴᱟᱜ ᱪᱷᱟᱹᱛᱤᱠ ᱡᱟᱹᱛ ᱠᱚ ᱠᱚᱨᱟᱣ ᱠᱟᱜᱼᱟ, ᱚᱱᱟ ᱯᱨᱚᱛᱤᱵᱟᱫ ᱨᱮ ᱛᱮᱦᱮᱧ ᱟᱵᱚ ᱱᱚᱰᱮ ᱵᱚᱱ ᱥᱮᱴᱮᱨ ᱟᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱰᱟᱠᱨᱟ ᱛᱮ ᱟᱵᱚ ᱥᱚᱢᱟᱡᱽ ᱨᱮᱱ ᱥᱟᱱᱟᱢ ᱦᱚᱲ ᱠᱚᱜᱮ ᱵᱚᱱ ᱥᱮᱴᱮᱨ ᱟᱠᱟᱱᱟ᱾ ᱟᱫᱚ ᱛᱮᱦᱮᱧ ᱟᱵᱚᱣᱟᱜ ᱥᱚᱢᱟᱡᱽ, ᱥᱟᱶᱛᱟ ᱥᱚᱢᱟᱡᱽ ᱨᱮ ᱡᱟᱦᱟᱸᱭ ᱵᱟᱹᱲᱤᱡ ᱠᱚ ᱠᱟᱹᱢᱤ ᱠᱟᱱᱟ, ᱟᱫᱚ ᱛᱮᱦᱮᱧ ᱱᱩᱠᱩ ᱩᱫᱽᱫᱮᱥᱥᱚ ᱠᱟᱛᱮ ᱚᱠᱟ ᱞᱮᱠᱟ ᱢᱮᱥᱮᱡᱽ ᱵᱮᱱ ᱞᱟᱹᱭᱟ? ᱛᱮᱦᱮᱧ ᱱᱩᱠᱩ ᱵᱟᱹᱲᱤᱡ ᱠᱚ ᱠᱟᱹᱢᱤ ᱟᱠᱟᱫ ᱡᱟᱦᱟᱸᱭ, ᱱᱩᱠᱩ ᱩᱫᱽᱫᱮᱥᱥᱚ ᱠᱟᱛᱮ ᱫᱚ ᱱᱚᱣᱟ ᱜᱮ ᱢᱮᱥᱮᱡᱽ, ᱡᱮ ᱱᱩᱠᱩ ᱟᱵᱚ ᱛᱷᱟᱱᱟ ᱡᱩᱫᱤ ᱛᱷᱟᱱᱟ ᱯᱟᱥᱴᱟ ᱥᱮᱫ ᱠᱷᱚᱱ ᱱᱚᱜᱼᱚᱭ ᱢᱮᱢᱳᱨᱮᱱᱰᱟᱢ ᱠᱚ ᱮᱢᱚᱜ ᱦᱩᱭᱩᱜ ᱠᱟᱱᱟ, ᱱᱤᱭᱟᱹ ᱠᱚ ᱡᱩᱫᱤ ᱵᱟᱝ ᱞᱟᱹᱜᱩᱜ ᱠᱟᱱᱟ, ᱛᱟᱦᱚᱞᱮ ᱫᱚᱥᱟᱨ ᱟᱠᱟᱨ ᱛᱮ ᱡᱮᱢᱚᱱ ᱱᱚᱝᱠᱟ ᱥᱚᱝᱜᱚᱴᱷᱚᱱ, ᱡᱟᱦᱟᱸ ᱛᱤᱱᱟᱹᱜ ᱥᱚᱝᱜᱚᱴᱷᱚᱱ ᱢᱮᱱᱟᱜᱼᱟ ᱟᱵᱚᱣᱟᱜ ᱱᱚᱣᱟ ᱵᱷᱟᱨᱚᱛ ᱫᱤᱥᱚᱢ ᱨᱮ, ᱱᱩᱠᱩ ᱡᱚᱛᱚ ᱢᱤᱞᱟᱹᱣ ᱠᱟᱛᱮ ᱱᱩᱠᱩ ᱫᱩᱥᱤ ᱠᱚ ᱠᱚᱴᱷᱳᱨ ᱠᱷᱚᱱ ᱠᱚᱴᱷᱳᱨᱛᱚᱢᱚ ᱥᱟᱥᱛᱤ ᱠᱚ ᱧᱟᱢ ᱢᱟ᱾ ᱟᱢ ᱡᱩᱫᱤ ᱛᱷᱟᱱᱟ ᱯᱟᱥᱴᱟ ᱥᱮᱫ ᱡᱩᱫᱤ ᱵᱟᱠᱚ ᱮᱢ ᱫᱟᱲᱮᱭᱟᱠᱚᱣᱟ, ᱟᱵᱚ ᱥᱚᱢᱟᱡᱽ ᱯᱟᱥᱴᱟ ᱥᱮᱫ ᱠᱷᱚᱱ ᱵᱚᱱ ᱮᱢᱟ ᱠᱚᱣᱟ᱾ ᱢᱟ ᱛᱚᱵᱮ ᱱᱤᱭᱟᱹ ᱪᱮᱱᱮᱞ ᱨᱮ ᱥᱚᱢᱚᱭ ᱮᱢ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱡᱚᱦᱟᱨ᱾ ᱦᱮᱸ, ᱡᱚᱦᱟᱨ ᱜᱮ, ᱡᱚᱦᱟᱨ᱾ ᱜᱷᱚᱴᱚᱱᱟ ᱜᱷᱚᱴᱟᱜ ᱠᱟᱱᱟ, ᱡᱟᱦᱟᱸᱭ ᱫᱩᱥᱠᱨᱤᱛᱤ ᱠᱚ ᱱᱚᱝᱠᱟᱱᱟᱜ ᱦᱟᱢᱞᱟ ᱠᱚ ᱠᱟᱹᱢᱤᱭᱮᱫᱟ ᱟᱵᱚᱣᱟᱜ ᱥᱟᱶᱛᱟ ᱪᱮᱛᱟᱱ ᱨᱮ, ᱛᱚ ᱱᱩᱠᱩ ᱚᱠᱟ ᱞᱮᱠᱟᱱ ᱯᱟᱱᱤᱥᱢᱮᱱᱴ ᱠᱚ ᱧᱟᱢ ᱞᱮᱠᱷᱟᱡ ᱵᱮᱥᱮᱢ ᱢᱚᱱᱮᱭᱟ? ᱩᱱᱠᱩ ᱫᱚ ᱠᱚᱴᱷᱳᱨ ᱥᱟᱥᱛᱤ ᱟᱨ ᱵᱟᱝᱠᱷᱟᱱ ᱯᱷᱟᱸᱥᱤ᱾ ᱟᱹᱰᱤ ᱟᱹᱰᱤ ᱥᱟᱨᱦᱟᱣ ᱟᱨ ᱡᱚᱦᱟᱨ᱾ রামপুরহাট, বীরভূম, আদিবাসী নাবালিকাকে ধর্ষণ ও খুনের ঘটনায় জড়িতদের অবিলম্বে ফাঁসি দিতে হবে। দিতে হবে, দিতে হবে। রামপুরহাট, বীরভূম জেলার আদিবাসী নাবালিকা ছাত্রী ধর্ষণ ও খুনের ঘটনায় অভিযুক্তকে ফাঁসি দিতে হবে। দিতে হবে, দিতে হবে। আদিবাসী সেঙ্গেল অভিযান জিন্দাবাদ। জিন্দাবাদ, জিন্দাবাদ। আদিবাসী সেঙ্গেল অভিযান জিন্দাবাদ। জিন্দাবাদ, জিন্দাবাদ। আদিবাসী মূলবাসী রাষ্ট্রীয় নেতা সাল খান মুর্মু জিন্দাবাদ। জিন্দাবাদ, জিন্দাবাদ। আজকে থানা ঘেরাওয়ে দলে দলে যোগ দিন। যোগ দিন, যোগ দিন। দিকে দিকে শিশু এবং নাবালিকা ও মহিলাদের সুরক্ষা সুনিশ্চিত করতে হবে। করতে হবে, করতে হবে। আদিবাসী সেঙ্গেল অভিযান জিন্দাবাদ। জিন্দাবাদ, জিন্দাবাদ। বড়গড়িয়া বড় পুরুলিয়ায় আদিবাসী নাবালিকা শ্লীলতাহানির ঘটনায় জড়িতদের শাস্তি দিতে হবে। দিতে হবে, দিতে হবে। আদিবাসী সেঙ্গেল অভিযান জিন্দাবাদ। জিন্দাবাদ, জিন্দাবাদ।